ᱦᱟᱭ ᱜᱟᱛᱮ ᱠᱚ, ᱟᱯᱮ ᱥᱟᱱᱟᱢ ᱪᱮᱫ ᱞᱮᱠᱟ ᱦᱮᱱᱟᱜ ᱵᱟᱲᱟ ᱯᱮᱭᱟ? ᱟᱥᱚᱜ ᱠᱟᱹᱱᱟᱹᱧ ᱱᱟᱯᱟᱭ ᱜᱮ ᱦᱮᱱᱟᱜ ᱯᱮᱭᱟ᱾ ᱛᱮᱦᱮᱧᱟᱜ ᱵᱷᱤᱰᱤᱭᱳ ᱫᱚ ᱟᱹᱰᱤ ᱤᱱᱴᱟᱨᱮᱥᱴᱤᱝ ᱵᱷᱤᱰᱤᱭᱳ ᱦᱩᱭᱩᱜ ᱞᱟᱹᱜᱤᱫ᱾ ᱪᱮᱫᱟᱜ ᱵᱟᱝ ᱥᱮ ᱜᱩᱪᱩ ᱠᱚ ᱞᱟᱹᱴᱩ ᱟᱠᱟᱱ ᱛᱤᱧᱟᱹ, ᱤᱧ ᱫᱚᱧ ᱦᱚᱭᱚ ᱥᱟᱯᱷᱟᱭ ᱛᱤᱧᱟᱹ ᱵᱚᱦᱚᱜ ᱠᱚ, ᱵᱚᱦᱚᱜ ᱤᱧ ᱠᱟᱹᱢᱪᱤᱭ ᱛᱤᱧᱟᱹ, ᱜᱩᱪᱩᱧ ᱦᱚᱭᱚᱭᱟ᱾ ᱪᱮᱫᱟᱜ ᱵᱟᱝ ᱥᱮ ᱫᱮᱵᱤ ᱢᱮᱞᱟ ᱥᱟᱢᱱᱮ ᱛᱤᱭᱳᱜᱚᱜ ᱠᱟᱱᱟ᱾ ᱪᱚᱞᱚ ᱵᱚᱱ ᱥᱴᱟᱨᱴ ᱠᱟᱜ ᱞᱮᱜᱮ ᱛᱮᱦᱮᱧᱟᱜ ᱵᱷᱤᱰᱤᱭᱳ᱾ ᱛᱚ ᱜᱟᱛᱮ ᱠᱚ, ᱠᱟᱹᱢᱪᱤ ᱵᱟᱲᱟ ᱠᱟᱛᱮ ᱯᱷᱨᱮᱥ ᱵᱟᱲᱟ ᱦᱩᱭᱱᱟ, ᱰᱟᱹᱵᱽᱨᱟᱹ ᱥᱟᱯᱷᱟ ᱵᱟᱲᱟ ᱦᱩᱭᱱᱟ᱾ ᱱᱤᱛᱚᱜ ᱫᱚ ᱟᱯᱮ ᱜᱮᱯᱮ ᱞᱟᱹᱭᱟ ᱪᱮᱫ ᱞᱮᱠᱟ ᱧᱮᱞᱚᱜ ᱠᱟᱱᱟ, ᱛᱷᱚᱲᱟ ᱦᱮᱱᱰᱥᱟᱢ ᱦᱮᱱᱰᱥᱟᱢ ᱥᱮ ᱵᱟᱝ? ᱟᱹᱰᱤ ᱦᱮᱱᱰᱥᱟᱢ᱾ ᱟᱹᱰᱤ ᱦᱮᱱᱰᱥᱟᱢ ᱧᱮᱞᱚᱜ ᱠᱟᱱᱟ, ᱵᱟᱹᱦᱩ ᱢᱟᱭ ᱞᱟᱹᱭᱮᱫ ᱠᱟᱱ᱾ ᱛᱚ ᱴᱷᱤᱠ ᱜᱮᱭᱟ, ᱛᱤᱦᱤᱧ ᱫᱚ ᱮᱴᱟᱜ ᱥᱮᱫ ᱪᱟᱞᱟᱜ ᱨᱮᱱᱟᱜ ᱯᱨᱳᱜᱨᱟᱢ ᱦᱮᱱᱟᱜᱼᱟ᱾ ᱢᱟᱞᱫᱟᱧ ᱪᱟᱞᱟᱜᱼᱟ ᱵᱚᱞᱮ ᱛᱤᱦᱤᱧ ᱫᱚ, ᱢᱟᱞᱫᱟ ᱥᱳᱱᱳ ᱥᱠᱮᱱ᱾ ᱟᱫᱚ ᱞᱟᱹᱭ ᱢᱮ, ᱪᱮᱫ ᱮᱢ ᱪᱤᱠᱟᱹᱭᱟ? ᱟᱢ ᱟᱹᱪᱩ ᱦᱚᱴᱚᱣᱟᱹᱧ ᱢᱮ᱾ ᱪᱮᱫ ᱤᱧ ᱪᱤᱠᱟᱹᱭᱟ, ᱵᱟᱹᱧ ᱪᱤᱠᱟᱹᱭᱟ? ᱫᱟᱠᱟ ᱢᱟᱢ ᱡᱚᱢ ᱠᱮᱫ, ᱱᱤᱛᱚᱜ ᱫᱚ ᱪᱮᱫ? ᱚᱱᱛᱮ ᱚᱱᱟ ᱤᱭᱟᱹᱨᱮ ᱤᱧᱟᱹᱜ ᱠᱤᱪᱨᱤᱡ ᱤᱧ ᱥᱟᱯᱷᱟ ᱫᱚᱦᱚ ᱠᱟᱫᱟ, ᱛᱷᱚᱲᱟ ᱥᱟᱯᱷᱟ ᱠᱟᱛᱤᱧ ᱢᱮ᱾ ᱥᱟᱯᱷᱟ ᱢᱟ ᱥᱟᱯᱷᱟᱭ ᱜᱮ, ᱟᱫᱚ ᱪᱮᱫ ᱦᱟᱱᱮ ᱯᱟᱹᱭᱞᱟᱹᱢ ᱨᱟᱹᱯᱩᱫ ᱠᱟᱜ ᱛᱤᱧ ᱫᱚ ᱛᱤᱦᱤᱧ ᱫᱚ᱾ ᱯᱟᱹᱭᱞᱟᱹ ᱫᱚ ᱚᱱᱟ ᱫᱚ ᱛᱷᱟᱠ᱾ ᱛᱷᱟᱠ ᱫᱚ ᱪᱮᱫ? ᱟᱫᱚ ᱱᱟᱣᱟᱧ ᱠᱤᱨᱤᱧ ᱟᱹᱜᱩᱣᱟᱢᱟ᱾ ᱟᱞᱮ ᱴᱩᱠᱩᱡ ᱢᱮᱱᱟᱜ ᱜᱮᱭᱟ, ᱚᱱᱟ ᱴᱩᱠᱩᱡ ᱢᱚᱡᱽ ᱛᱮ ᱜᱮᱫ ᱟᱹᱧ ᱢᱮ᱾ ᱦᱮᱸ, ᱴᱩᱠᱩᱡ ᱨᱮᱱᱟᱜ ᱟᱨᱦᱚᱸ ᱛᱮᱭᱟᱨ ᱦᱩᱭᱩᱜᱼᱟ, ᱴᱚᱯ ᱟᱨᱠᱤ, ᱵᱟᱦᱟ ᱫᱟᱨᱮ ᱨᱮᱱᱟᱜ ᱴᱚᱯ ᱛᱮᱭᱟᱨ ᱦᱩᱭᱩᱜᱼᱟ᱾ ᱜᱟᱛᱮ ᱠᱚ, ᱱᱤᱛᱚᱜ ᱫᱚᱧ ᱢᱚᱰᱷᱟᱣ ᱠᱟᱱᱟ, ᱱᱚᱜᱼᱚᱭ ᱥᱟᱭᱠᱮᱞ ᱛᱮᱧ ᱢᱚᱰᱷᱟᱣ ᱠᱟᱱᱟ᱾ ᱥᱚᱸᱜᱮ ᱛᱮ ᱫᱟᱜ ᱵᱳᱛᱚᱞ ᱟᱨ ᱢᱤᱫᱴᱮᱡ ᱵᱮᱜᱽ ᱦᱮᱱᱟᱜ ᱛᱤᱧᱟᱹ᱾ ᱟᱨ ᱟᱞᱮ ᱟᱛᱳ ᱠᱷᱚᱡ ᱯᱚᱪᱷᱤᱢ ᱥᱮᱫ ᱦᱚᱸ ᱵᱟᱢ ᱪᱟᱞᱟᱣ ᱫᱟᱲᱮᱭᱟᱜᱼᱟ ᱟᱨ ᱩᱛᱛᱚᱨ ᱥᱮᱫ ᱦᱚᱸ ᱵᱟᱢ ᱪᱟᱞᱟᱣ ᱫᱟᱲᱮᱭᱟᱜᱼᱟ᱾ ᱪᱮᱫᱟᱜ ᱵᱟᱝ ᱥᱮ ᱯᱚᱪᱷᱤᱢ ᱥᱮᱫ ᱦᱚᱸ ᱵᱚᱰᱟᱨ ᱟᱨ ᱩᱛᱛᱚᱨ ᱥᱮᱫ ᱦᱚᱸ ᱵᱚᱰᱟᱨ᱾ ᱚᱱᱟ ᱞᱟᱹᱜᱤᱫ ᱛᱮ ᱟᱞᱮ ᱟᱛᱳ ᱠᱷᱚᱡ ᱩᱰᱩᱠᱚᱜ ᱰᱟᱦᱟᱨ ᱫᱚ ᱵᱟᱨᱭᱟ ᱜᱮᱭᱟ᱾ ᱢᱤᱫᱴᱮᱡ ᱦᱩᱭᱩᱜ ᱠᱟᱱᱟ ᱫᱚᱠᱠᱷᱤᱱ ᱥᱮᱫ ᱪᱟᱞᱟᱜ, ᱟᱨ ᱢᱤᱫᱴᱮᱡ ᱦᱩᱭᱩᱜ ᱠᱟᱱᱟ ᱯᱩᱨᱩᱵ ᱥᱮᱫ᱾ ᱦᱚᱸᱜᱼᱚᱭ ᱯᱩᱨᱩᱵ ᱥᱮᱫ ᱫᱚ ᱦᱩᱭᱩᱜ ᱠᱟᱱᱟ ᱵᱚᱰᱟᱨ ᱰᱟᱦᱟᱨ ᱛᱮ᱾ ᱟᱨ ᱩᱱᱠᱩ ᱯᱮ ᱧᱮᱞ ᱫᱟᱲᱮᱭᱟᱠᱚ ᱠᱟᱱᱟ, ᱵᱟᱝᱞᱟᱫᱮᱥ ᱨᱮᱱ ᱦᱚᱲ ᱜᱤᱫᱽᱨᱟᱹ ᱠᱚᱠᱚ ᱦᱮᱡ ᱠᱟᱱᱟ ᱜᱷᱟᱥ ᱜᱮᱫ ᱦᱟᱱᱟ ᱥᱟ ᱨᱮ᱾ ᱮᱠᱮᱵᱟᱨᱮ ᱜᱷᱤᱨᱟᱹ ᱫᱷᱟᱹᱨᱤ ᱫᱷᱟᱹᱨᱤ ᱛᱮᱠᱚ ᱜᱮᱫᱟ ᱵᱟᱝᱞᱟᱫᱮᱥ ᱨᱮᱱ᱾ ᱧᱮᱞ ᱫᱟᱲᱮᱭᱟᱠᱚᱣᱟ ᱯᱮ, ᱩᱱᱠᱩ ᱠᱚ ᱫᱩᱲᱩᱵ ᱵᱟᱲᱟ ᱟᱠᱟᱱ, ᱜᱷᱟᱥ ᱠᱚ ᱜᱮᱫ ᱫᱟ᱾ ᱱᱤᱛᱚᱜ ᱫᱚ ᱜᱟᱰᱟ ᱵᱨᱤᱡᱽ ᱤᱧ ᱦᱮᱡ ᱮᱱᱟ᱾ ᱛᱮᱦᱮᱧ ᱫᱚ ᱦᱟᱢᱡᱟᱯᱩᱨᱤᱧ ᱯᱟᱨᱚᱢ ᱟᱹᱜᱩ ᱠᱮᱫᱟ᱾ ᱪᱟᱢᱯᱟᱛᱩᱞᱤ ᱨᱮ ᱵᱚᱞᱮ ᱥᱟᱭᱠᱮᱞᱤᱧ ᱫᱚᱦᱚ ᱦᱚᱴᱚ ᱠᱟᱜᱼᱟ ᱤᱧ ᱱᱟᱱᱟ ᱛᱟᱠᱚ ᱴᱷᱮᱡ᱾ ᱟᱨ ᱢᱤᱫᱴᱮᱡ ᱠᱟᱛᱷᱟ ᱵᱟᱹᱧ ᱞᱟᱹᱭ ᱟᱠᱟᱫ ᱯᱮᱭᱟ ᱜᱟᱛᱮ ᱠᱚ, ᱟᱞᱮ ᱟᱛᱳ ᱨᱮᱫᱚ ᱮᱠᱮᱵᱟᱨᱮ ᱱᱮᱴᱣᱟᱨᱠ ᱧᱟᱢ ᱜᱮ ᱵᱟᱭ ᱧᱟᱢᱟ, ᱱᱮᱴ ᱜᱮ ᱥᱯᱤᱰ ᱜᱮ ᱵᱟᱹᱱᱩᱜᱼᱟ᱾ ᱟᱫᱚ ᱫᱤᱱᱟᱹᱢ ᱦᱤᱞᱳᱜ ᱜᱮ ᱛᱤᱱᱟᱹᱜ ᱵᱟᱨ ᱵᱷᱤᱰᱤᱭᱳ ᱟᱯᱞᱳᱰ ᱤᱧ ᱦᱤᱡᱩᱜᱼᱟ, ᱤᱧ ᱫᱚ ᱪᱟᱢᱯᱟᱛᱩᱞᱤ ᱨᱮᱜᱮ ᱵᱷᱤᱰᱤᱭᱳ ᱫᱚᱧ ᱟᱯᱞᱳᱰ ᱵᱟᱲᱟᱭᱟ᱾ ᱟᱨ ᱟᱛᱳ ᱠᱷᱚᱡ ᱛᱷᱚᱲᱟ ᱥᱟᱭᱤᱰ ᱧᱚᱜ ᱞᱮ ᱪᱟᱞᱟᱣ ᱵᱟᱲᱟᱜᱼᱟ, ᱱᱮᱴ ᱪᱟᱞᱟᱣ ᱵᱟᱲᱟᱭ, ᱤᱭᱩᱴᱩᱵᱽ ᱠᱚ ᱧᱮᱞ ᱵᱟᱲᱟᱭ᱾ ᱫᱚᱦᱚ ᱦᱚᱴᱚ ᱠᱟᱫᱟ᱾ ᱱᱤᱛᱚᱜ ᱫᱚ ᱪᱟᱢᱯᱟᱛᱩᱞᱤ ᱨᱮ ᱜᱟᱹᱰᱤ ᱨᱮ ᱫᱮᱡᱚᱜ ᱦᱩᱭᱩᱜᱼᱟ᱾ ᱥᱴᱮᱴ ᱵᱟᱥ ᱨᱮᱱᱟᱜ ᱚᱯᱮᱠᱠᱷᱟ ᱨᱮᱜᱮ ᱦᱤᱱᱟᱹᱧᱟ, ᱫᱮᱠᱷᱟ ᱡᱟᱠ ᱧᱟᱢ ᱫᱟᱹᱧ ᱥᱮ ᱵᱟᱝ᱾ ᱛᱚ ᱱᱤᱛᱚᱜ ᱢᱟᱞᱫᱟ ᱪᱟᱞᱟᱜ ᱞᱟᱹᱜᱤᱫ ᱥᱴᱮᱴ ᱵᱟᱥ ᱨᱮᱧ ᱫᱩᱲᱩᱵ ᱟᱠᱟᱱᱟ᱾ ᱛᱚ ᱱᱤᱛᱚᱜ ᱢᱟᱞᱫᱟ ᱨᱮ ᱜᱟᱹᱰᱤ ᱠᱷᱚᱱ ᱯᱷᱮᱰ ᱮᱱᱟ, ᱜᱟᱹᱰᱤ ᱠᱷᱚᱱ ᱯᱷᱮᱰ ᱵᱟᱲᱟ ᱠᱟᱛᱮ ᱜᱟᱛᱮ ᱠᱚ, ᱱᱤᱛᱚᱜ ᱢᱟᱞᱫᱟ ᱥᱚᱱᱚᱥᱠᱟᱱᱤᱧ ᱥᱮᱴᱮᱨ ᱮᱱᱟ᱾ ᱵᱷᱤᱛᱨᱤ ᱨᱮ ᱪᱮᱫ ᱠᱚᱧ ᱪᱮᱠᱟᱭᱮᱫᱟ, ᱛᱟᱨ ᱯᱚᱨᱮᱛᱮ ᱵᱷᱤᱰᱤᱭᱳ ᱧᱮᱞ ᱦᱚᱪᱚᱭ ᱯᱮ᱾ ᱛᱚ ᱥᱚᱱᱚᱥᱠᱟᱱ ᱪᱮᱫ ᱠᱟᱹᱢᱤ ᱞᱟᱹᱜᱤᱫ ᱤᱧ ᱦᱮᱡ ᱞᱮᱱᱟ, ᱚᱱᱟ ᱢᱟ ᱵᱟᱝ ᱦᱩᱭ ᱞᱮᱱ ᱛᱤᱧ᱾ ᱪᱮᱫᱟᱜ ᱵᱟᱝ ᱥᱮ ᱪᱟᱞᱟᱣ ᱮᱱᱟᱹᱧ ᱠᱟᱣᱩᱱᱴᱟᱨ, ᱠᱟᱣᱩᱱᱴᱟᱨ ᱨᱮᱧ ᱠᱩᱞᱤ ᱠᱮᱫ ᱠᱚᱣᱟ, ᱟᱨ ᱞᱟᱦᱟᱛᱮ ᱞᱮᱠᱟ ᱯᱷᱟᱸᱠᱟ ᱫᱚ ᱵᱟᱹᱱᱩᱜᱼᱟ, ᱟᱹᱰᱤ ᱠᱟᱡᱟᱠ ᱵᱷᱤᱲ ᱠᱟᱱᱟ᱾ ᱪᱮᱫᱟᱜ ᱥᱮ ᱩᱱᱱᱚᱛᱤ ᱪᱟᱵᱟᱜ ᱠᱟᱱᱟ ᱵᱟᱝ, ᱤᱭᱟᱹ ᱦᱚᱸ, ᱥᱚᱱᱚᱥᱠᱟᱱ ᱦᱚᱸ᱾ 2020 ᱥᱟᱞ ᱨᱮ ᱯᱨᱟᱭ ᱟᱭᱢᱟ ᱵᱟᱨ ᱜᱤᱧ ᱦᱮᱡ ᱞᱮᱱᱟ᱾ ᱵᱟᱝ ᱵᱟᱝ ᱠᱚᱨᱛᱮ ᱨᱮᱦᱚᱸ 10-12 ᱫᱷᱟᱣ ᱤᱧ ᱦᱮᱡᱼᱟ ᱥᱚᱱᱚᱥᱠᱟᱱ᱾ ᱟᱨ 2021 ᱥᱟᱞ ᱨᱮᱫᱚ ᱢᱤᱫ ᱫᱷᱟᱣ ᱜᱮ, ᱱᱚᱜᱼᱚᱭ ᱛᱮᱦᱮᱧ ᱜᱮ ᱯᱨᱚᱛᱷᱚᱢ ᱤᱧ ᱦᱤᱡᱩᱜ ᱠᱟᱱᱟ᱾ ᱞᱟᱡ ᱨᱮᱱᱟᱜ ᱪᱷᱚᱵᱤ ᱞᱟᱹᱜᱤᱫ ᱤᱧ ᱦᱮᱡ ᱞᱮᱱᱟ, ᱟᱫᱚ ᱥᱤᱨᱤᱭᱟᱞ ᱱᱟᱢᱵᱟᱨ ᱯᱟᱲᱟᱣᱮᱱ ᱛᱤᱧᱟ 300᱾ ᱟᱫᱚ ᱚᱱᱟ ᱵᱚᱛᱚᱨ ᱛᱮ ᱵᱟᱹᱧ ᱪᱷᱚᱵᱤ ᱞᱮᱱᱟ᱾ ᱛᱟᱨᱯᱚᱨ ᱵᱟᱨᱦᱮᱧ ᱩᱰᱩᱠ ᱮᱱᱟ, ᱵᱟᱨᱦᱮ ᱩᱰᱩᱠ ᱵᱟᱲᱟ ᱠᱟᱛᱮ ᱦᱳᱴᱮᱞ ᱨᱮ ᱫᱟᱠᱟᱧ ᱡᱚᱢ ᱠᱮᱫᱟ᱾ ᱟᱨ ᱱᱤᱛᱚᱜ ᱫᱚᱧ ᱢᱚᱰᱦᱟᱜ ᱞᱟᱹᱜᱤᱫ ᱚᱲᱟᱜ ᱛᱮ᱾ ᱥᱚᱱᱚᱥᱠᱮᱱ ᱥᱮᱫ ᱠᱷᱚᱡ ᱱᱤᱛᱚᱜ ᱫᱚ ᱛᱟᱲᱟᱢ ᱛᱮᱧ ᱦᱮᱡ ᱮᱱᱟ ᱨᱚᱛᱷᱵᱟᱲᱤ᱾ ᱚᱲᱟᱜ ᱢᱚᱰᱦᱟᱜ ᱞᱟᱹᱜᱤᱫ ᱵᱟᱥ ᱨᱮᱧ ᱫᱮᱡᱚᱜ ᱞᱟᱹᱜᱤᱫ, ᱱᱤᱛᱚᱜ ᱵᱟᱥ ᱚᱯᱮᱠᱠᱷᱟ ᱜᱮ ᱦᱤᱱᱟᱹᱧᱟ᱾ ᱜᱚᱝᱜᱟᱨᱟᱢᱯᱩᱨ ᱨᱮ ᱵᱟᱥ ᱠᱷᱚᱡ ᱯᱷᱮᱰ ᱠᱟᱛᱮ ᱱᱤᱛᱚᱜ ᱜᱷᱳᱥ ᱢᱮᱰᱤᱠᱮᱞ ᱤᱧ ᱦᱮᱡ ᱟᱠᱟᱱᱟ ᱵᱟᱹᱦᱩ ᱞᱟᱹᱜᱤᱫ ᱛᱷᱚᱲᱟ ᱨᱟᱱ ᱠᱤᱨᱤᱧ ᱦᱩᱭᱩᱜᱼᱟ᱾ ᱛᱚ ᱨᱟᱱᱤᱧ ᱠᱤᱨᱤᱧ ᱮᱫᱟ ᱱᱤᱛᱚᱜ᱾ ᱟᱨ ᱱᱟᱦᱟᱜ ᱤᱧ ᱪᱟᱞᱟᱜᱼᱟ ᱚᱲᱟᱜ ᱛᱮ, ᱪᱟᱢᱯᱟᱛᱩᱞᱤᱧ ᱪᱟᱞᱟᱜᱼᱟ᱾ ᱤᱧ ᱱᱟᱱᱟ ᱛᱟᱠᱚ ᱴᱷᱮᱡ ᱥᱟᱭᱠᱮᱞᱤᱧ ᱫᱚᱦᱚ ᱠᱟᱜᱼᱟ, ᱚᱸᱰᱮ ᱠᱷᱚᱡ ᱥᱟᱭᱠᱮᱞᱤᱧ ᱩᱰᱩᱠᱟ ᱟᱨᱤᱧ ᱪᱟᱞᱟᱜᱼᱟ᱾ ᱛᱮᱦᱮᱧᱟᱜ ᱵᱷᱤᱰᱤᱭᱳ ᱫᱚ ᱢᱟ ᱛᱟᱦᱚᱞᱮ ᱱᱚᱰᱮ ᱫᱷᱟᱹᱵᱤᱡ ᱜᱮ᱾ ᱡᱩᱫᱤ ᱤᱧᱟᱹᱜ ᱪᱮᱱᱮᱞ ᱨᱮᱯᱮ ᱱᱟᱣᱟ ᱜᱮ ᱠᱷᱟᱡ ᱥᱟᱵᱥᱠᱨᱟᱭᱤᱵ ᱠᱟᱹᱛᱤᱧ ᱯᱮ, ᱟᱨ ᱵᱷᱤᱰᱤᱭᱳ ᱡᱩᱫᱤ ᱠᱩᱥᱤᱭᱟᱜ ᱠᱷᱟᱡ ᱯᱮ ᱞᱟᱭᱤᱠ ᱛᱤᱧ ᱯᱮ, ᱟᱨ ᱡᱩᱫᱤ ᱵᱟᱯᱮ ᱠᱩᱥᱤᱭᱟᱜ ᱠᱷᱟᱡ ᱰᱤᱥᱞᱟᱭᱤᱠ ᱛᱤᱧ ᱯᱮ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱫᱷᱟᱹᱵᱤᱡ ᱜᱮ᱾